ᱡᱚᱦᱟᱨ ᱜᱮ ᱜᱟᱛᱮ ᱠᱚ, ᱡᱚᱛᱚ ᱠᱚ᱾ ᱤᱭᱟᱹ ᱦᱚᱸ ᱪᱮᱫ ᱠᱟᱱᱟ ᱤᱭᱟᱹ ᱫᱚ? ᱫᱚᱯᱚᱦᱚᱨ᱾ Good afternoon. ᱟᱪᱪᱷᱟ, ᱜᱩᱰ ᱟᱯᱷᱴᱟᱨᱱᱩᱱ᱾ ᱱᱤᱛᱚᱜ ᱫᱚ ᱢᱤᱱᱟᱹᱧ, ᱦᱮᱡ ᱠᱟᱹᱱᱟᱹᱧ ᱯᱟᱹᱠᱩᱲ ᱛᱮ, ᱟᱨ ᱯᱟᱹᱠᱩᱲ ᱨᱮᱭᱟᱜ ᱟᱥᱚᱱᱰᱤᱯᱟ ᱟᱹᱛᱩ᱾ ᱟᱨ ᱱᱩᱭ ᱤᱧ ᱵᱚᱜᱚᱞ ᱯᱮ ᱧᱮᱞᱮ ᱠᱟᱱ, ᱱᱩᱭ ᱫᱚ ᱦᱟᱢ ᱞᱳᱜ ᱠᱟ ᱯᱩᱨᱟᱱᱟ ᱫᱳᱥᱛ ᱠᱟᱱᱟᱭ᱾ ᱦᱚᱥᱯᱤᱴᱟᱞ ᱨᱮ ᱟᱹᱰᱤ ᱫᱤᱱ ᱥᱟᱛ ᱥᱟᱛ ᱞᱮ ᱠᱟᱹᱢᱤᱭᱮᱫ ᱛᱟᱦᱮᱸᱜᱼᱟ᱾ ᱟᱨ ᱛᱮᱦᱮᱧ ᱞᱤᱧ ᱧᱟᱯᱟᱢ ᱠᱟᱱᱟ ᱟᱭᱢᱟ ᱫᱤᱱ ᱵᱟᱫᱽ ᱨᱮ᱾ ᱟᱨ ᱱᱚᱜᱼᱚᱭ ᱱᱤᱛᱚᱜ ᱞᱤᱧ ᱪᱟᱞᱟᱜ ᱠᱟᱱᱟ ᱱᱚᱛᱮ ᱨᱮ ᱠᱟᱹᱴᱤᱡ ᱡᱟᱹᱢᱤᱱ ᱧᱮᱧᱮᱞ, ᱥᱟᱶ ᱥᱟᱶᱛᱮ ᱱᱩᱭ ᱡᱟᱭᱜᱟ ᱠᱤᱨᱤᱧ ᱠᱟᱹᱫᱤᱧ᱾ ᱟᱹᱰᱤ ᱫᱚ ᱰᱤᱴᱮᱞᱥ ᱠᱮ ᱥᱟᱛ ᱵᱷᱤᱰᱤᱭᱳ ᱵᱮᱱᱟᱣ ᱠᱟᱱ ᱫᱚ᱾ ᱦᱮᱸ, ᱵᱟᱠᱷᱟᱡ ᱫᱚ ᱡᱮ᱾ ᱛᱚ ᱫᱟᱜ ᱦᱚᱸᱭ ᱫᱟᱜ ᱠᱟᱫᱟ ᱯᱩᱨᱟᱹ᱾ ᱱᱤᱭᱟᱹ ᱛᱟᱲᱟᱢ ᱵᱟᱲᱟᱭ ᱠᱚᱨᱮ ᱦᱚᱸ ᱚᱥᱩᱵᱤᱫᱷᱟ ᱵᱩᱡᱷᱟᱹᱜ ᱠᱟᱱᱟ᱾ ᱤᱧᱟᱹᱜ ᱡᱟᱸᱜᱟ ᱢᱟ ᱤᱭᱟᱹ ᱪᱟᱵᱟᱭᱮᱱ ᱡᱮ᱾ ᱦᱮᱸ? ᱞᱚᱥᱚᱫ ᱪᱟᱵᱟᱭᱮᱱ᱾ ᱚᱱᱟ ᱯᱤᱲᱟᱹ ᱛᱮ ᱪᱟᱞᱟᱜ ᱠᱟᱱᱟ᱾ ᱱᱚᱛᱮ ᱠᱷᱚᱡ ᱫᱚ ᱟᱹᱰᱤ ᱤᱭᱟᱹ ᱧᱮᱞᱚᱜ ᱠᱟᱱᱟ, ᱠᱟᱞᱟ᱾ ᱟᱪᱪᱷᱟ, ᱱᱤᱛᱚᱜ ᱯᱳᱥᱴ ᱱᱤᱭᱟᱹ᱾ ᱦᱳᱭ, ᱢᱤᱰᱤᱞ ᱫᱚ ᱚᱠᱟᱛᱮ ᱦᱚᱨ ᱠᱚ ᱵᱮᱱᱟᱣᱟ? 100 ᱯᱷᱤᱴ ᱨᱮᱭᱟᱜ ᱨᱳᱰ᱾ ᱛᱟᱞᱟ ᱨᱮᱭᱟᱜ ᱠᱟᱱᱟ ᱚᱱᱟ ᱫᱚ᱾ ᱟᱨ ᱱᱚᱛᱮ ᱨᱮ ᱢᱮᱱᱟᱜᱼᱟ᱾ ᱱᱚᱜᱼᱚ ᱱᱚᱝᱠᱟ ᱫᱟᱜ ᱟᱠᱟᱫᱟ᱾ ᱟᱫᱚ ᱱᱚᱣᱟ ᱵᱟᱭᱯᱟᱥ ᱥᱮᱫ ᱨᱮ ᱡᱟᱹᱢᱤᱱ ᱞᱮ ᱧᱮᱞ ᱫᱟᱞᱮ᱾ ᱩᱱᱠᱩ ᱜᱳᱥᱴᱤ ᱨᱮᱭᱟᱜ ᱠᱟᱱ ᱜᱮᱭᱟ ᱱᱚᱣᱟ ᱠᱚ ᱡᱚᱛᱚ᱾ ᱚ, ᱟᱪᱪᱷᱟ᱾ ᱟᱨ ᱚᱱᱮ ᱚᱸᱰᱮ ᱢᱮᱱᱟᱜᱼᱟ, ᱦᱟᱹᱱᱤ ᱦᱮᱸᱫᱮ ᱰᱟᱝᱨᱟᱭ ᱟᱹᱛᱤᱧ ᱠᱟᱱ᱾ ᱟᱪᱪᱷᱟ᱾ ᱦᱮᱸ, ᱚᱱᱟ ᱞᱟᱝ ᱧᱮᱞ ᱞᱮᱫᱼᱟ᱾ ᱦᱮᱸ, ᱚᱱᱟ ᱦᱚᱸ ᱪᱤᱱ ᱞᱟᱹᱜᱤᱫ ᱠᱟᱱᱟ᱾ ᱟᱫᱚ ᱯᱷᱟᱨᱟᱠ ᱧᱚᱜ ᱚᱱᱟ ᱥᱮᱫ, ᱚᱸᱰᱮ ᱫᱚ ᱱᱩᱠᱩ ᱟᱨ ᱚᱱᱟ ᱦᱟᱱᱟ ᱦᱟᱥᱟ ᱫᱚᱠᱚ ᱦᱟᱛᱟᱣ ᱮᱫᱟ ᱟᱨᱦᱚᱸ᱾ ᱢᱟ, ᱚᱱᱟ ᱠᱩᱥᱤᱭᱟᱜ᱾ ᱟᱨ ᱨᱳᱰ ᱞᱟᱹᱭ ᱢᱮ ᱱᱚᱰᱮ᱾ ᱦᱟᱱᱮ ᱠᱷᱩᱱᱴᱤ᱾ ᱦᱟᱱᱮ ᱠᱷᱩᱱᱴᱤ ᱛᱮᱜᱮ, ᱱᱚᱝᱠᱟ ᱱᱚᱝᱠᱟᱛᱮ ᱨᱳᱰ᱾ ᱦᱮᱸ, ᱱᱚᱝᱠᱟ ᱛᱮᱜᱮ ᱵᱮᱱᱟᱣ᱾ ᱟᱢ ᱫᱚ ᱱᱚᱣᱟ ᱡᱟᱭᱜᱟ ᱦᱟᱛᱟᱣ ᱠᱟᱛᱮ ᱫᱚ ᱡᱟᱦᱟᱸ ᱛᱤᱥ ᱫᱚ ᱦᱟᱨᱚᱱ ᱜᱮ ᱵᱟᱹᱱᱩᱜᱼᱟ᱾ ᱱᱚᱣᱟ ᱢᱟ ᱡᱚᱛᱚ ᱨᱳᱰ ᱨᱮ ᱪᱟᱞᱟᱣᱮᱱ᱾ ᱦᱮᱸ᱾ ᱱᱤᱛ ᱦᱚᱸ ᱩᱰᱩᱝᱚᱜ ᱵᱚᱞᱚ ᱪᱤᱞᱤ ᱦᱚᱸ ᱵᱟᱭ ᱢᱟᱱᱟ ᱢᱮᱭᱟ᱾ ᱱᱚᱣᱟ ᱫᱚ ᱯᱮᱢᱮᱱᱴ ᱪᱩᱠᱟᱹᱣ ᱜᱮᱭᱟ᱾ ᱦᱮᱸ, ᱦᱮᱸ᱾ ᱯᱮᱢᱮᱱᱴ ᱦᱚᱸ ᱦᱩᱭᱱᱟ᱾ ᱦᱮᱸ᱾ ᱟᱭᱢᱟ ᱫᱤᱱ ᱠᱚ ᱤᱭᱟᱹ ᱟᱠᱟᱫ ᱠᱚ ᱱᱚᱣᱟ ᱢᱟᱠᱚ᱾ ᱛᱤᱱᱟᱹᱜ ᱦᱩᱭ ᱤᱫᱤ ᱦᱩᱭᱱᱟ? ᱱᱚᱣᱟ ᱠᱚ ᱛᱤᱱᱟᱹᱜ ᱥᱮ? ᱱᱚᱣᱟ ᱛᱤᱱᱟᱹᱜ ᱦᱩᱭᱩᱜᱼᱟ? ᱦᱮᱸ, ᱞᱟᱜᱽ ᱵᱷᱟᱜᱽ 7-8 ᱠᱟᱴᱷᱟ᱾ ᱦᱮᱸ᱾ 8 ᱠᱟᱴᱷᱟ ᱠᱷᱚᱡ ᱫᱚ ᱰᱷᱮᱨᱚᱜᱼᱟ᱾ ᱦᱮᱸ, ᱰᱷᱮᱨᱚᱜᱼᱟ᱾ ᱛᱷᱚᱲᱟ ᱰᱷᱮᱨᱚᱜᱼᱟ᱾ ᱵᱟᱝ? ᱦᱮᱸ᱾ ᱰᱷᱮᱨ ᱦᱩᱭᱩᱜᱼᱟ ᱛᱷᱚᱲᱟ ᱜᱟᱱ᱾ ᱥᱮ ᱤᱱᱟᱹ ᱟᱥᱯᱟᱥ ᱜᱮ ᱦᱩᱭᱩᱜ ᱠᱟᱱᱟ᱾ ᱦᱮᱸ᱾ ᱟᱞᱮᱭᱟᱜ ᱠᱟᱱᱟ᱾ ᱚᱱᱟ ᱟᱯᱮᱭᱟᱜ ᱠᱟᱱᱟ? ᱠᱷᱩᱫ ᱱᱤᱡᱮᱨᱟᱜ ᱠᱟᱱᱟ ᱚᱱᱟ ᱫᱚ ᱟᱞᱮᱭᱟᱜ᱾ ᱟᱢ ᱫᱟᱣᱟᱜ ᱠᱟᱱᱟ? ᱤᱧ ᱦᱚᱯᱚᱱ ᱵᱟ ᱛᱟᱞᱮ᱾ ᱚ, ᱟᱢ ᱦᱚᱯᱚᱱ ᱵᱟᱣᱟᱜ ᱠᱟᱱᱟ᱾ ᱵᱟᱝ, ᱡᱚᱛᱚ ᱦᱚᱲᱟᱜ ᱢᱮᱱᱟᱜ ᱛᱟᱞᱮᱭᱟ᱾ ᱦᱮᱸ ᱛᱚ᱾ ᱛᱚ ᱜᱟᱛᱮ ᱠᱚ, ᱱᱤᱛᱚᱜ ᱫᱚ ᱱᱚᱰᱮ ᱫᱟᱨᱮ ᱦᱟᱛᱟᱣ ᱤᱧ ᱦᱮᱡ ᱟᱠᱟᱱᱟ᱾ ᱫᱟᱨᱮ ᱨᱮᱭᱟᱜ ᱨᱮᱴ ᱠᱚᱧ ᱠᱤᱨᱤᱧᱮᱫ᱾ ᱦᱮᱡ ᱠᱟᱱᱟᱞᱤᱧ ᱱᱚᱜᱼᱚᱭ, ᱤᱭᱟᱹ ᱛᱟᱹᱞᱤᱧ, ᱡᱮᱱᱴᱥ ᱛᱟᱹᱞᱤᱧ᱾ ᱟᱹᱰᱤ ᱱᱟᱯᱟᱭ ᱱᱟᱯᱟᱭ ᱫᱟᱨᱮ ᱠᱚ᱾ ᱦᱮᱸ, ᱦᱮᱸ᱾ ᱮᱠᱫᱚᱢ ᱢᱚᱱᱮᱨ ᱢᱚᱛᱚᱱ᱾ ᱠᱚᱞᱚᱢ ᱫᱟᱨᱮ ᱠᱟᱱᱟ ᱱᱚᱰᱮ ᱫᱚ᱾ ᱠᱩᱞᱤᱭᱮᱫ ᱠᱚᱣᱟᱞᱤᱧ ᱱᱚᱰᱮ ᱨᱮᱴ᱾ ᱟᱨ ᱱᱚᱰᱮ ᱫᱚ ᱯᱟᱹᱠᱩᱲ ᱡᱟᱥᱴ ᱚᱱᱟ ᱢᱮᱱ ᱨᱳᱰ ᱟᱲᱮ ᱠᱟᱱᱟ᱾ ᱩᱞ ᱫᱟᱨᱮ ᱠᱚ ᱢᱮᱱᱟᱜᱼᱟ, ᱪᱮᱫ ᱠᱚ ᱢᱮᱱᱟᱜᱼᱟ ᱡᱮ? ᱚᱱᱟ ᱤᱭᱟᱹ ᱠᱟᱱᱟ, ᱦᱮᱸ, ᱟᱢᱞᱟ ᱥᱮ ᱡᱚᱡᱚ ᱠᱟᱱᱟ? ᱟᱢᱞᱟ ᱦᱚᱸ ᱚᱱᱠᱟ ᱜᱮ᱾ ᱪᱮᱫ ᱠᱚ ᱠᱟᱱᱟ? ᱚᱱᱟ ᱫᱚ ᱵᱟᱹᱧ ᱧᱮᱞ ᱴᱷᱤᱠ ᱫᱟ᱾ ᱪᱮᱫ ᱫᱟᱨᱮ ᱠᱟᱱᱟ? ᱥᱟᱱᱤ ᱢᱟᱦᱟᱨᱟᱡᱽ᱾ ᱥᱟᱱᱤ ᱢᱟᱦᱟᱨᱟᱡᱽ? ᱱᱚᱣᱟ ᱫᱚ ᱥᱟᱱᱤ ᱢᱟᱦᱟᱨᱟᱡᱽ ᱠᱚ ᱢᱮᱛᱟᱜ ᱠᱟᱱᱟ᱾ ᱥᱟᱱᱤ ᱢᱟᱦᱟᱨᱟᱡᱽ᱾ 40 ᱴᱟᱠᱟ, 30 ᱴᱟᱠᱟ᱾ ᱵᱟᱦᱟ ᱫᱟᱨᱮ᱾ ᱛᱚ, ᱱᱚᱝᱠᱟ ᱫᱟᱨᱮ ᱠᱚ ᱢᱮᱱᱟᱜᱼᱟ᱾ ᱠᱚ ᱠᱚᱢᱮᱱᱴ ᱠᱮ ᱞᱤᱭᱮ, ᱦᱮᱸ᱾ ᱧᱮᱧᱮᱞ ᱵᱚᱭᱦᱟ ᱠᱚ, ᱛᱷᱚᱲᱟ ᱟᱯᱮ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ᱾ ᱵᱚᱞᱮ, ᱚᱱᱟ ᱫᱚ ᱪᱮᱫ ᱠᱟᱱᱟ ᱡᱮ? ᱚ, ᱤᱭᱟᱹ ᱠᱟᱱᱟ, ᱦᱮᱸ? ᱚᱱᱟ ᱫᱚ ᱤᱭᱟᱹ ᱠᱟᱱᱟ, ᱚᱱᱟ ᱤᱭᱟᱹ? ᱤᱭᱟᱹ, ᱚᱱᱟ ᱤᱭᱟᱹ, ᱪᱮᱫ ᱠᱟᱱᱟ? ᱪᱮᱫ? ᱟᱱᱟᱨ᱾ ᱟᱱᱟᱨ? ᱦᱮᱸ? ᱱᱟ, ᱟᱱᱟᱨ ᱱᱟᱦᱤ᱾ ᱦᱮᱸ? ᱱᱟ᱾ ᱚ, ᱱᱚᱣᱟ ᱫᱚ ᱤᱭᱟᱹ ᱠᱟᱱᱟ᱾ ᱠᱟᱨᱤ ᱯᱟᱛᱟ᱾ ᱠᱟᱨᱤ ᱯᱟᱛᱟ ᱵᱟᱝ ᱠᱟᱱᱟ᱾ ᱠᱟᱨᱤ ᱯᱟᱛᱟ ᱠᱟᱱᱟ ᱭᱟ᱾ ᱵᱟᱝ᱾ ᱦᱮᱸ, ᱤᱫᱤ ᱢᱮ ᱦᱟᱸᱜ᱾ ᱦᱮᱸ᱾ ᱛᱤᱱᱟᱹᱜ ᱠᱟᱛᱮ ᱢᱮᱱᱟᱜᱼᱟ? ᱚ, ᱚᱸᱰᱮ ᱢᱟ ᱱᱤᱢᱵᱩ ᱡᱚ ᱠᱟᱱ ᱱᱚᱜᱼᱚᱭ᱾ ᱤᱧ ᱤᱫᱤ ᱞᱮᱫᱟ, ᱡᱚ ᱠᱟᱛᱮ ᱤᱧ ᱨᱚᱦᱚᱭ ᱠᱟᱫᱟ, ᱢᱤᱫ ᱦᱚᱸ ᱵᱟᱝ ᱡᱚᱜ ᱠᱟᱱᱟ᱾ ᱤᱧ ᱵᱟᱝ, 1 ᱥᱟᱞ ᱠᱷᱚᱱ ᱪᱮᱛᱟᱱ ᱦᱩᱭᱱᱟ ᱨᱚᱦᱚᱭ ᱠᱟᱫᱟ᱾ 1 ᱥᱟᱞ ᱠᱚ ᱡᱚᱜᱼᱟ, ᱟᱫᱚ ᱵᱟᱝ ᱡᱚᱜ ᱟᱨᱮ ᱵᱟᱦᱟ ᱵᱟᱝ ᱛᱩᱢᱫᱟᱹᱜᱼᱟ᱾ ᱵᱟᱦᱟ ᱫᱚ ᱛᱩᱢᱫᱟᱹᱜ ᱦᱩᱭᱩᱜᱼᱟ ᱚᱱᱟ᱾ ᱯᱩᱨᱟᱹ ᱚᱱᱟ ᱫᱚ ᱤᱭᱟᱹ ᱠᱟᱱᱟ᱾ ᱦᱮᱸ? ᱡᱟᱹᱱᱩᱢ? ᱢᱚᱴᱟ ᱡᱟᱹᱱᱩᱢ, ᱦᱮᱸ? ᱚᱸᱰᱮ ᱦᱚᱸ ᱡᱟᱹᱱᱩᱢ ᱡᱚ ᱠᱟᱱᱟ᱾ ᱤᱥ, ᱥᱟᱞᱟ ᱡᱟᱹᱱᱩᱢ ᱫᱟᱨᱮ ᱵᱟᱹᱵᱩ᱾ ᱛᱟᱜᱽᱲᱟ, ᱛᱟᱜᱽᱲᱟ᱾ ᱚᱲᱟᱜ ᱤᱧ ᱥᱟᱹᱛ ᱠᱟᱜ ᱞᱮᱜᱮ ᱛᱚ᱾